ᱥᱟᱨᱱᱟ ᱟᱹᱨᱥᱤ ᱧᱮᱞᱮᱫ ᱠᱟᱱ ᱥᱟᱱᱟᱢ ᱧᱮᱧᱮᱞᱤᱭᱟᱹ ᱠᱚ, ᱱᱚᱣᱟ ᱥᱟᱨᱱᱟ ᱟᱹᱨᱥᱤ ᱨᱮ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱞᱟᱥᱟᱬᱦᱮᱫ ᱜᱩᱱ ᱢᱟᱱᱟᱣ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱵᱚᱱ ᱛᱮᱦᱮᱧ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮᱭᱟᱜ ᱢᱤᱫ ᱧᱩᱛᱩᱢᱟᱱ ᱟᱹᱛᱩ, ᱡᱟᱦᱟᱸ ᱫᱚ ᱵᱩᱸᱰᱩ ᱟᱹᱛᱩ ᱠᱟᱱᱟ, ᱟᱨ ᱚᱱᱟ ᱵᱩᱸᱰᱩ ᱟᱹᱛᱩ ᱨᱮᱜᱮ ᱛᱮᱦᱮᱧ ᱢᱤᱫ ᱢᱟᱦᱟᱨᱤ ᱵᱷᱮᱲᱟ ᱨᱟᱯᱟᱜ ᱠᱚ ᱥᱟᱯᱲᱟᱣ ᱟᱠᱟᱫᱼᱟ᱾ ᱛᱚ ᱫᱮᱞᱟ ᱵᱚᱱ ᱱᱚᱣᱟ ᱚᱲᱟᱜ ᱠᱷᱚᱱ ᱛᱮᱵᱚᱱ ᱚᱰᱚᱠᱚᱜ ᱠᱟᱱᱟ᱾ ᱟᱣᱨᱟᱛᱚᱲᱟ ᱟᱹᱛᱩ ᱠᱷᱚᱱᱟᱜ ᱵᱚ ᱪᱟᱞᱟᱜ ᱠᱟᱱᱟ ᱥᱤᱫᱷᱟᱹ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱧᱩᱛᱩᱢᱟᱱ ᱟᱹᱛᱩ ᱢᱤᱫ ᱵᱩᱸᱰᱩ ᱟᱹᱛᱩ, ᱡᱟᱦᱟᱸ ᱨᱮ ᱵᱷᱮᱲᱟ ᱨᱟᱯᱟᱜ ᱢᱤᱫ ᱢᱟᱦᱟ ᱨᱮᱭᱟᱜ ᱠᱚ ᱥᱟᱯᱲᱟᱣ ᱟᱠᱟᱫᱼᱟ᱾ ᱫᱮᱞᱟ ᱵᱚᱱ ᱮᱱᱠᱷᱟᱱ ᱚᱸᱰᱮ ᱪᱮᱫ ᱞᱮᱠᱟ ᱡᱟᱸᱠ ᱡᱚᱢᱚᱠ ᱦᱩᱭᱩᱜ ᱠᱟᱱᱟ ᱵᱚᱱ ᱧᱮᱞ ᱥᱟᱸᱜᱮᱭᱟ ᱥᱟᱱᱟᱢ ᱠᱚ᱾ ᱢᱟ ᱮᱱᱠᱷᱟᱱ ᱡᱚᱦᱟᱨ᱾ ᱱᱤᱛᱚᱜ ᱤᱧ ᱥᱮᱴᱮᱨ ᱮᱱᱟ ᱵᱩᱸᱰᱩ ᱟᱹᱛᱩ, ᱟᱨ ᱱᱚᱣᱟ ᱵᱩᱸᱰᱩ ᱟᱹᱛᱩ ᱵᱟᱦᱮᱨ ᱠᱷᱚᱱᱟᱜ ᱜᱮ ᱮᱠᱫᱚᱢ ᱯᱩᱨᱟᱹ ᱠᱷᱟᱪᱟ ᱠᱷᱟᱪ ᱟᱵᱚᱨᱮᱱ ᱦᱚᱲ ᱠᱚ ᱵᱷᱤᱲ ᱠᱟᱱᱟ᱾ ᱥᱟᱺᱜᱤᱧ ᱥᱟᱺᱜᱤᱧ ᱠᱷᱚᱱᱟᱜ ᱦᱚᱲ ᱠᱚ ᱦᱤᱡᱩᱜ ᱠᱟᱱᱟ, ᱱᱚᱜᱼᱚᱭ 100 ᱠᱤᱞᱳᱢᱤᱴᱟᱨ ᱥᱟᱺᱜᱤᱧ ᱠᱷᱚᱱᱟᱜ ᱦᱚᱲ ᱠᱚ ᱨᱮᱞᱟᱣ ᱦᱤᱡᱩᱜ ᱠᱟᱱᱟ᱾ ᱚᱠᱚᱭ ᱫᱚ ᱢᱚᱴᱚᱨ ᱥᱟᱭᱠᱮᱞ ᱛᱮ, ᱚᱠᱚᱭ ᱯᱩᱱ ᱪᱟᱠᱟ ᱛᱮ, ᱟᱨ ᱚᱠᱚᱭ ᱛᱟᱲᱟᱢ ᱛᱮ᱾ ᱞᱩᱜᱩᱵᱩᱨᱩ ᱯᱩᱦᱩ ᱞᱮᱠᱟ, ᱵᱩᱱᱩᱢ ᱩᱯᱤ ᱞᱮᱠᱟ ᱜᱟᱫᱮᱞ ᱜᱟᱫᱮᱞ ᱠᱚ ᱨᱮᱞᱟᱣ ᱦᱤᱡᱩᱜ ᱠᱟᱱᱟ᱾ ᱟᱹᱰᱤ ᱨᱟᱹᱥᱠᱟᱹ, ᱟᱹᱰᱤ ᱨᱚᱢᱚᱡᱽ᱾ ᱟᱨ ᱱᱚᱣᱟ ᱟᱹᱛᱩ ᱵᱟᱦᱮᱨ ᱠᱷᱚᱱᱟᱜ ᱢᱚᱴᱟᱢᱩᱴᱤ 1 ᱠᱤᱞᱳᱢᱤᱴᱟᱨ ᱥᱟᱺᱜᱤᱧ ᱨᱮ ᱢᱮᱱᱟᱜ ᱛᱮᱦᱮᱧᱟᱜ ᱯᱷᱩᱴᱵᱚᱞ ᱰᱟᱹᱦᱤ, ᱡᱟᱦᱟᱸ ᱨᱮ ᱵᱷᱮᱲᱟ ᱨᱟᱯᱟᱜ ᱦᱩᱭᱩᱜ ᱞᱟᱹᱜᱤᱫᱚᱜ ᱠᱟᱱᱟ, ᱚᱸᱰᱮ ᱠᱚ ᱨᱮᱞᱟᱣ ᱥᱮᱱᱚᱜ ᱠᱟᱱᱟ᱾ ᱟᱹᱰᱤ ᱨᱟᱹᱥᱠᱟᱹ, ᱟᱹᱰᱤ ᱨᱚᱢᱚᱡᱽ᱾ ᱱᱚᱣᱟ ᱥᱚᱲᱚᱠ ᱪᱮ ᱰᱟᱦᱟᱨ, ᱥᱚᱲᱚᱠ ᱨᱮᱦᱚᱸ ᱵᱟᱝ ᱠᱚ ᱥᱟᱦᱚᱵ ᱠᱟᱱᱟ, ᱥᱟᱨᱮᱲ ᱤᱫᱤᱜ ᱠᱟᱱᱟ ᱠᱚ᱾ ᱚᱱᱟ ᱠᱷᱟᱹᱛᱤᱨ ᱵᱟᱹᱫᱽ ᱵᱟᱹᱭᱦᱟᱹᱲ ᱟᱲᱮ ᱠᱚᱛᱮ ᱦᱚᱸ, ᱵᱟᱹᱫᱽ ᱵᱟᱹᱭᱦᱟᱹᱲ ᱰᱟᱹᱰᱤ ᱠᱚᱛᱮ ᱦᱚᱸ ᱠᱚ ᱨᱮᱞᱟᱣ ᱥᱮᱱᱚᱜ ᱠᱟᱱᱟ᱾ ᱟᱹᱰᱤ ᱨᱟᱹᱥᱠᱟᱹ, ᱟᱹᱰᱤ ᱨᱚᱢᱚᱡᱽ᱾ ᱟᱨ ᱱᱚᱣᱟ ᱵᱷᱤᱲ ᱧᱮᱞᱛᱮ ᱱᱚᱝᱠᱟ ᱵᱩᱡᱷᱟᱹᱜ ᱠᱟᱱᱟ ᱨᱟᱹᱥᱠᱟᱹ, ᱡᱟᱦᱟᱸ ᱫᱚ ᱱᱚᱣᱟ ᱨᱟᱹᱥᱠᱟᱹ ᱱᱚᱣᱟ ᱠᱟᱛᱷᱟ ᱛᱮᱦᱚᱸ ᱵᱟᱝ ᱞᱟᱹᱭ ᱪᱟᱵᱟᱜᱚᱜᱼᱟ, ᱚᱱᱠᱟ ᱨᱟᱹᱥᱠᱟᱹ ᱵᱩᱡᱷᱟᱹᱜ ᱠᱟᱱᱟ ᱱᱚᱣᱟ ᱵᱷᱤᱲ ᱧᱮᱞᱛᱮ᱾ ᱛᱚᱵᱮ ᱫᱮᱞᱟ ᱵᱚᱱ ᱚᱱᱟ ᱰᱟᱹᱦᱤ ᱥᱮᱴᱮᱨ ᱠᱟᱛᱮ ᱛᱤᱱᱟᱹᱜ ᱨᱟᱹᱥᱠᱟᱹ ᱢᱮᱱᱟᱜᱼᱟ, ᱚᱠᱟ ᱞᱮᱠᱟ ᱦᱩᱭᱩᱜ ᱠᱟᱱᱟ ᱵᱚᱱ ᱧᱮᱞ ᱥᱟᱸᱜᱮᱭᱟ ᱥᱟᱱᱟᱢᱟᱜ᱾ ᱟᱨ ᱱᱚᱝᱠᱟ ᱛᱮᱦᱮᱧ ᱠᱚ ᱵᱷᱤᱲ ᱠᱟᱱ ᱫᱚ, ᱡᱟᱦᱟᱸ ᱱᱚᱣᱟ ᱵᱷᱤᱲ ᱠᱷᱚᱱᱟᱜ ᱦᱚᱸ ᱵᱟᱹᱲᱛᱤ ᱵᱷᱤᱲ, ᱢᱮᱱᱫᱚ ᱚᱵᱷᱟᱨ ᱵᱷᱤᱲ ᱠᱚ ᱵᱷᱤᱲ ᱠᱟᱱᱟ᱾ ᱟᱹᱰᱤ ᱜᱟᱫᱮᱞ ᱜᱟᱫᱮᱞ, ᱟᱹᱰᱤ ᱦᱟᱦᱟᱲᱟ ᱧᱮᱞᱚᱜ ᱠᱟᱱᱟ ᱱᱚᱣᱟ ᱨᱟᱹᱥᱠᱟᱹ ᱦᱚᱲ ᱧᱮᱞᱛᱮ᱾ ᱱᱚᱜᱼᱚ ᱱᱚᱝᱠᱟ ᱡᱟᱦᱟᱸ ᱫᱚ ᱰᱟᱦᱟᱨ ᱨᱮ ᱵᱟᱝ ᱠᱚ ᱥᱟᱦᱚᱵ ᱠᱟᱱᱟ, ᱜᱟᱫᱮᱞ ᱜᱟᱫᱮᱞ ᱦᱚᱲ᱾ ᱟᱹᱰᱤ ᱦᱟᱦᱟᱲᱟ ᱵᱩᱡᱷᱟᱹᱜ ᱠᱟᱱᱟ ᱱᱩᱠᱩ ᱧᱮᱞᱛᱮ᱾ ᱱᱚᱣᱟ ᱨᱟᱹᱥᱠᱟᱹ ᱛᱤᱱᱟᱹᱜ ᱦᱩᱭᱩᱜᱼᱟ, ᱫᱮᱞᱟ ᱵᱚᱱ ᱧᱮᱞᱟ ᱥᱟᱱᱟᱢᱟᱜ ᱚᱠᱟ ᱞᱮᱠᱟ ᱵᱷᱮᱲᱟ ᱨᱟᱯᱟᱜ ᱦᱩᱭᱩᱜ ᱠᱟᱱ ᱛᱮᱦᱮᱧᱟ, ᱛᱤᱱᱟᱹᱜ ᱥᱟᱸᱜᱮ ᱦᱚᱲ ᱠᱚ ᱡᱟᱣᱨᱟ ᱠᱟᱱᱟ ᱯᱩᱨᱟᱹ ᱜᱚᱰᱟ ᱨᱮ᱾ ᱫᱮᱞᱟ ᱵᱚᱱ ᱥᱮᱴᱮᱨ ᱠᱟᱱᱟ ᱵᱟᱹᱭ ᱵᱟᱹᱭᱛᱮ ᱚᱱᱛᱮ ᱢᱟᱲᱟᱝ ᱥᱮᱫ ᱤᱧ ᱞᱟᱦᱟᱭᱮᱫ ᱵᱚᱱᱟ᱾ ᱱᱤᱛᱚᱜ ᱤᱧ ᱥᱮᱴᱮᱨ ᱮᱱᱟ ᱱᱚᱣᱟ ᱵᱚᱞ ᱮᱱᱮᱡ ᱰᱟᱹᱦᱤ ᱛᱮ, ᱡᱟᱦᱟᱸ ᱨᱮ ᱵᱷᱮᱲᱟ ᱨᱟᱯᱟᱜ ᱦᱩᱭᱩᱜ ᱞᱟᱹᱜᱤᱫᱚᱜ ᱠᱟᱱᱟ᱾ ᱟᱨ ᱱᱚᱰᱮ ᱛᱮᱦᱮᱧ ᱡᱷᱚᱢᱚᱨ ᱡᱷᱚᱢᱚᱨ ᱫᱟᱜ ᱮ ᱡᱟᱹᱲᱤᱭᱮᱜᱼᱟ᱾ ᱟᱨ ᱱᱚᱣᱟ ᱡᱟᱹᱲᱤ ᱛᱟᱞᱟ ᱨᱮᱦᱚᱸ ᱟᱵᱚᱨᱮᱱ ᱦᱚᱲ ᱨᱟᱹᱥᱠᱟᱹ ᱡᱟᱞᱟᱛᱮ ᱵᱟᱝ ᱠᱚ ᱦᱟᱱᱛᱮ ᱱᱟᱛᱮᱜ ᱠᱟᱱᱟ ᱠᱟᱹᱴᱤᱡ ᱦᱚᱸ᱾ ᱞᱚᱦᱚᱫᱚᱜ ᱠᱟᱱᱟ ᱠᱚ, ᱪᱟᱛᱚᱢ ᱠᱟᱱᱟ ᱠᱚ, ᱮᱱᱦᱚᱸ ᱨᱟᱹᱥᱠᱟᱹ ᱡᱟᱞᱟᱛᱮ ᱵᱟᱝ ᱠᱚ ᱦᱟᱱᱛᱮ ᱱᱟᱛᱮᱜ ᱠᱟᱱᱟ᱾ ᱱᱩᱠᱩ ᱵᱩᱨᱩ ᱪᱮᱛᱟᱱ ᱠᱚᱨᱮ ᱠᱷᱚᱱᱟᱜ ᱧᱮᱧᱮᱞ ᱞᱟᱹᱜᱤᱫ ᱠᱚ ᱛᱟᱺᱜᱤ ᱟᱠᱟᱫᱼᱟ ᱛᱮᱦᱮᱧᱟᱜ ᱵᱷᱮᱲᱟ ᱨᱟᱯᱟᱜ ᱧᱮᱧᱮᱞ ᱞᱟᱹᱜᱤᱫ ᱛᱮ ᱥᱟᱱᱟᱢ ᱱᱚᱝᱠᱟ ᱵᱩᱨᱩ ᱪᱚᱴ ᱠᱚᱨᱮ ᱠᱷᱚᱱᱟᱜ ᱦᱚᱸ᱾ ᱟᱨ ᱱᱚᱣᱟ ᱢᱚᱭᱫᱟᱱ ᱨᱮ ᱪᱟᱨᱚ ᱛᱟᱨᱟᱯ ᱟᱵᱚᱨᱮᱱ ᱦᱚᱲ ᱠᱷᱟᱪᱟ ᱠᱷᱟᱪ ᱠᱚ ᱵᱷᱤᱲ ᱠᱟᱱᱟ᱾ ᱱᱚᱣᱟ ᱟᱭ ᱩᱢᱟᱹᱱᱚᱜ ᱠᱟᱱᱟ ᱛᱮᱦᱮᱧ ᱱᱚᱰᱮ 10,000 ᱠᱷᱚᱱᱟᱜ ᱦᱚᱸ ᱵᱟᱹᱲᱛᱤ ᱦᱚᱲ ᱠᱚ ᱡᱟᱣᱨᱟ ᱟᱠᱟᱱᱟ᱾ ᱟᱹᱰᱤ ᱨᱟᱹᱥᱠᱟᱹ, ᱟᱹᱰᱤ ᱨᱚᱢᱚᱡᱽ᱾ ᱡᱷᱚᱢᱚᱨ ᱫᱟᱜ ᱡᱟᱹᱲᱤ ᱛᱟᱞᱟ ᱛᱮᱦᱚᱸ ᱟᱵᱚᱨᱮᱱ ᱦᱚᱲ ᱵᱟᱝ ᱠᱚ ᱦᱟᱱᱛᱮ ᱱᱟᱛᱮᱜ ᱠᱟᱱᱟ᱾ ᱱᱚᱜᱼᱚ ᱱᱚᱝᱠᱟ ᱵᱩᱨᱩ ᱪᱮᱛᱟᱱ ᱠᱚᱨᱮ ᱠᱷᱚᱱ ᱟᱵᱚᱨᱮᱱ ᱦᱚᱲ ᱧᱮᱧᱮᱞ ᱞᱟᱹᱜᱤᱫ ᱠᱚ ᱛᱟᱺᱜᱤ ᱠᱟᱜᱼᱟ᱾ ᱨᱟᱹᱥᱠᱟᱹ ᱡᱟᱞᱟ ᱫᱟᱜ ᱡᱟᱹᱲᱤ ᱨᱮᱦᱚᱸ, ᱞᱚᱦᱚᱫᱚᱜ ᱠᱟᱱ ᱨᱮᱦᱚᱸ ᱦᱚᱲ ᱵᱟᱝ ᱠᱚ ᱦᱟᱱᱛᱮ ᱱᱟᱛᱮᱜ ᱠᱟᱱᱟ᱾ ᱫᱮᱞᱟ ᱵᱚᱱ ᱮᱱᱠᱷᱟᱱ ᱠᱤᱪᱷᱩ ᱜᱷᱟᱹᱲᱤᱡ ᱯᱚᱨᱮ ᱠᱷᱚᱱᱟᱜ ᱜᱮᱵᱚᱱ ᱧᱮᱞ ᱥᱟᱸᱜᱮᱭᱟ ᱛᱮᱦᱮᱧ ᱟᱹᱰᱤ ᱡᱟᱠ ᱡᱚᱢᱚᱠ ᱵᱷᱮᱲᱟ ᱨᱟᱯᱟᱜ᱾ ᱱᱤᱛᱚᱜ ᱱᱩᱠᱤᱱ ᱵᱷᱮᱲᱟ ᱠᱚ ᱟᱬᱜᱚ ᱠᱤᱱᱟ ᱱᱚᱣᱟ ᱰᱟᱹᱦᱤ ᱛᱮ᱾ ᱟᱨ ᱱᱩᱠᱤᱱ ᱵᱷᱮᱲᱟ ᱫᱚᱠᱤᱱ ᱦᱩᱭᱩᱜ ᱠᱟᱱᱟ ᱛᱮᱦᱮᱧ ᱢᱤᱫᱴᱟᱝ ᱫᱚ ᱵᱩᱸᱰᱩ ᱟᱹᱛᱩ ᱨᱤᱱᱤᱡ ᱟᱨ ᱢᱤᱫᱴᱤᱡ ᱫᱚ ᱦᱩᱭᱩᱜ ᱠᱟᱱᱟ ᱡᱮᱴᱟ ᱜᱷᱩᱴᱩ ᱨᱤᱱᱤᱡ᱾ ᱵᱟᱱᱟᱨ ᱜᱮ ᱱᱩᱠᱤᱱ ᱩᱲᱤᱥᱥᱟ ᱯᱚᱱᱚᱛ ᱨᱤᱱᱤᱡ ᱢᱚᱭᱩᱨᱵᱷᱚᱸᱡᱽ ᱦᱚᱱᱚᱛ ᱨᱤᱱ ᱵᱷᱮᱲᱟ ᱠᱟᱱᱟ ᱠᱤᱱ᱾ ᱵᱟᱱᱟᱨ ᱜᱮ ᱵᱟᱸᱫᱷᱟᱨ ᱵᱷᱮᱲᱟ, ᱵᱟᱭᱟᱨ ᱵᱷᱮᱲᱟ ᱠᱟᱱᱟ ᱠᱤᱱ᱾ ᱫᱮᱞᱟ ᱵᱚᱱ, ᱟᱹᱰᱤ ᱡᱟᱠ ᱡᱚᱢᱚᱠ ᱦᱩᱭᱩᱜᱼᱟ᱾ ᱞᱟᱞ ᱜᱟᱫᱟᱭ, ᱮᱭᱟ, ᱟᱭᱳ ᱱᱩᱱᱩᱢ ᱛᱚᱣᱟ ᱧᱩ ᱞᱮᱫ ᱥᱮ ᱵᱟᱝ, ᱤᱱᱟᱹ ᱵᱟᱝ ᱥᱟᱨᱟᱣᱮᱫᱼᱟ ᱥᱮ? उनी, ओए, मैं से, ए, कैमरा वाला, इसको लाल छाता को बंद करो। ओ मोबाइल वाला। उनको लाल छाता, लाल छाता, लाल छाता बंद करो। बंद, छाता बंद। ᱢᱟ ᱮᱱᱠᱷᱟᱱ ᱛᱮᱦᱮᱧᱟᱜ ᱵᱷᱮᱲᱟ ᱨᱚᱯᱚᱜ ᱮᱛᱚᱦᱚᱵᱚᱜ ᱞᱟᱹᱜᱤᱫᱚᱜ ᱠᱟᱱᱟ᱾ ᱟᱨ ᱱᱩᱠᱤᱱ ᱵᱟᱱᱟᱨ ᱵᱷᱮᱲᱟ ᱜᱮ ᱵᱟᱸᱫᱷᱟᱨ ᱵᱟᱭᱟᱨ ᱵᱷᱮᱲᱟ ᱠᱟᱱᱟ ᱠᱤᱱ, ᱡᱟᱦᱟᱸ ᱫᱚ ᱠᱟᱱᱟ ᱢᱤᱫᱴᱤᱡ ᱫᱚ ᱵᱩᱸᱰᱩ ᱟᱹᱛᱩ ᱨᱤᱱᱤᱡ ᱟᱨ ᱢᱤᱫᱴᱤᱡ ᱫᱚ ᱠᱟᱱᱟ ᱡᱮᱰᱨᱮ ᱜᱷᱩᱴᱩ ᱨᱤᱱᱤᱡ᱾ ᱟᱨ ᱱᱩᱠᱤᱱᱟᱜ ᱵᱷᱮᱲᱟ ᱨᱚᱯᱚᱜ ᱛᱟᱞᱟᱨᱮ ᱛᱮᱦᱮᱧ ᱢᱤᱫᱴᱮᱱ ᱞᱮᱯᱷᱨᱤ ᱢᱮᱱᱟᱭᱟ᱾ ᱱᱩᱭ ᱞᱮᱯᱷᱨᱤ ᱦᱚᱛᱮ ᱛᱮᱜᱮ ᱱᱩᱠᱤᱱᱟᱜ ᱵᱷᱮᱲᱟ ᱨᱚᱯᱚᱜ ᱫᱚ ᱪᱚᱞᱚᱛᱚᱜᱼᱟ᱾ ᱟᱹᱰᱤ ᱜᱷᱟᱢᱟᱥᱟᱱ, ᱟᱹᱰᱤ ᱨᱟᱹᱥᱠᱟᱹ, ᱟᱹᱰᱤ ᱨᱚᱢᱚᱡᱽ ᱦᱩᱭᱩᱜᱼᱟ᱾ ᱫᱮᱞᱟ ᱵᱚᱱ ᱮᱱᱠᱷᱟᱱ ᱱᱩᱠᱤᱱᱟᱜ ᱩᱯᱨᱩᱢ ᱵᱚ ᱵᱟᱲᱟᱭ ᱠᱟᱜ ᱢᱟ᱾ ᱡᱟᱦᱟᱸ ᱨᱚᱝ ᱨᱮᱭᱟᱜ ᱩᱯᱨᱩᱢ ᱛᱮᱵᱚ ᱪᱤᱱᱦᱟᱹᱣ ᱠᱤᱱᱟ, ᱢᱤᱫᱴᱟᱝ ᱫᱚ ᱠᱟᱱᱟᱭ ᱯᱩᱸᱰ ᱨᱚᱝ, ᱱᱩᱭ ᱯᱩᱸᱰ ᱨᱚᱝ ᱫᱚ ᱠᱟᱱᱟᱭ ᱵᱩᱸᱰᱩ ᱟᱹᱛᱩ ᱨᱤᱱᱤᱡ, ᱟᱨ ᱢᱤᱫᱴᱟᱝ ᱫᱚ ᱠᱟᱱᱟᱭ ᱦᱟᱥᱟ ᱨᱚᱝ, ᱱᱩᱭ ᱦᱟᱥᱟ ᱨᱚᱝ ᱫᱚ ᱠᱟᱱᱟᱭ ᱡᱮᱰᱮ ᱜᱷᱩᱴᱩ ᱨᱤᱱᱤᱡ᱾ ᱡᱮᱰᱮ ᱜᱷᱩᱴᱩ ᱨᱮᱭᱟᱜ ᱨᱚᱝ ᱫᱚ ᱦᱟᱥᱟ ᱨᱚᱝ ᱠᱟᱱᱟᱭ, ᱟᱨ ᱵᱩᱸᱰᱩ ᱟᱹᱛᱩ ᱨᱮᱭᱟᱜ ᱨᱚᱝ ᱫᱚ ᱯᱩᱸᱰ ᱨᱚᱝ ᱠᱟᱱᱟᱭ᱾ ᱛᱚ ᱫᱮᱞᱟ ᱵᱚᱱ ᱱᱩᱠᱤᱱ ᱟᱹᱰᱤ ᱜᱷᱟᱢᱟᱥᱟᱱ ᱦᱩᱭᱩᱜᱼᱟ᱾ ᱛᱚ ᱫᱮᱞᱟ ᱵᱚᱱ ᱱᱩᱠᱤᱱᱟᱜ ᱦᱟᱨᱟᱣ ᱡᱤᱛᱟᱹᱣ ᱚᱠᱚᱭᱟᱜ ᱦᱩᱭᱩᱜ ᱠᱟᱱᱟ ᱥᱟᱱᱟᱢ ᱵᱚᱱ ᱧᱮᱞ ᱥᱟᱸᱜᱮᱭᱟ᱾ ᱫᱮᱞᱟ ᱵᱚᱱ ᱮᱱᱠᱷᱟᱱ ᱱᱚᱣᱟ ᱛᱮᱦᱮᱧᱟᱜ ᱜᱷᱟᱢᱟᱥᱟᱱ ᱵᱷᱮᱲᱟ ᱨᱚᱯᱚᱜ ᱮᱛᱚᱦᱚᱵ ᱮᱱᱟ᱾ 10 ᱪᱟᱞᱟᱣᱮᱱᱟ, 10, 11, 11 ᱪᱟᱞᱟᱣᱮᱱᱟ, 11 ᱪᱟᱞᱟᱣᱮᱱᱟ, 11 ᱪᱟᱞᱟᱣᱮᱱᱟ᱾ 11 ᱪᱟᱞᱟᱣᱮᱱᱟ᱾ 11 ᱪᱟᱞᱟᱣᱮᱱᱟ᱾ 11 ᱪᱟᱞᱟᱣᱮᱱᱟ᱾ 11 ᱪᱟᱞᱟᱣᱮᱱᱟ᱾ 11 ᱪᱟᱞᱟᱣ ᱟᱠᱟᱱᱟ᱾ 11 ᱪᱟᱞᱟᱣ ᱟᱠᱟᱱᱟ᱾ 11 ᱪᱟᱞᱟᱣ ᱟᱠᱟᱱᱟ᱾ ᱮᱦᱚᱵ ᱮᱱᱟ᱾ ᱫᱮᱞᱟ ᱵᱚᱱ ᱱᱤᱛᱚᱜ ᱵᱚᱱ ᱧᱮᱞ ᱞᱮᱜᱮ ᱫᱚᱥᱟᱨ ᱨᱟᱣᱩᱱᱰ᱾ ᱱᱚᱣᱟ ᱫᱚᱥᱟᱨ ᱨᱟᱣᱩᱱᱰ ᱨᱮ ᱟᱹᱰᱤ ᱜᱷᱟᱢᱟᱥᱟᱱ ᱦᱩᱭᱩᱜᱼᱟ᱾ ᱱᱩᱠᱤᱱ ᱚᱠᱚᱭ ᱠᱤᱱ ᱫᱟᱲᱮᱭᱟᱜ ᱠᱟᱱᱟ, ᱯᱩᱸᱰ ᱨᱚᱝ ᱥᱮ ᱦᱟᱥᱟ ᱨᱚᱝ, ᱢᱮᱱᱫᱚ ᱵᱩᱱᱰᱩᱥ ᱥᱮ ᱡᱮᱰᱮ ᱜᱷᱩᱴᱩ ᱠᱤᱱ ᱫᱟᱲᱮᱭᱟᱜᱼᱟ᱾ ᱟᱹᱰᱤ ᱜᱷᱟᱢᱟᱥᱟᱱ ᱦᱩᱭᱩᱜᱼᱟ ᱱᱤᱛᱚᱜ ᱫᱚᱥᱟᱨ ᱨᱟᱣᱩᱱᱰ ᱨᱮ᱾ ᱫᱮᱞᱟ ᱵᱚᱱ ᱮᱱᱠᱷᱟᱱ ᱱᱚᱣᱟ ᱡᱟᱠ ᱡᱚᱢᱚᱠ, ᱟᱹᱰᱤ ᱨᱟᱹᱥᱠᱟᱹ, ᱟᱹᱰᱤ ᱨᱚᱢᱚᱡᱽ, ᱟᱹᱰᱤ ᱱᱚᱣᱟ ᱵᱷᱮᱰᱟ ᱨᱚᱯᱚᱜ ᱨᱮ ᱛᱮᱦᱮᱧᱟᱜ ᱰᱷᱟᱭ ᱰᱷᱟᱭ ᱠᱩᱴᱟᱹᱢ ᱠᱟᱛᱮᱫ ᱠᱤᱱ ᱨᱚᱯᱚᱜᱼᱟ᱾ ᱫᱮᱞᱟ ᱵᱚᱱ ᱮᱱᱠᱷᱟᱱ ᱱᱚᱣᱟ ᱨᱮ ᱦᱟᱨᱟᱣ ᱡᱤᱛᱟᱹᱣ ᱚᱠᱚᱭ ᱠᱤᱱ ᱫᱟᱲᱮᱭᱟᱜ ᱠᱟᱱᱟ, ᱚᱠᱚᱭ ᱠᱤᱱ ᱦᱟᱨᱟᱜ ᱠᱟᱱᱟ, ᱟᱹᱰᱤ ᱨᱟᱹᱥᱠᱟᱹ, ᱟᱹᱰᱤ ᱨᱚᱢᱚᱡᱽ᱾ ᱢᱟ ᱮᱱᱠᱷᱟᱱ ᱱᱚᱣᱟ ᱛᱮᱦᱮᱧᱟᱜ ᱫᱚᱥᱟᱨ ᱨᱟᱣᱩᱱᱰ ᱮᱦᱚᱵ ᱮᱱᱟ, ᱰᱷᱟᱭ ᱰᱷᱟᱭ ᱠᱩᱴᱟᱹᱢ ᱮᱛᱚᱦᱚᱵ ᱮᱱᱟ᱾ ᱱᱚᱣᱟ ᱫᱚ ᱠᱟᱱᱟ ᱛᱮᱥᱟᱨ ᱨᱟᱣᱩᱱᱰ᱾ ᱱᱚᱰᱮ ᱱᱤᱛᱚᱜ ᱱᱩᱠᱤᱱ ᱵᱟᱱᱟᱨ ᱵᱷᱮᱲᱟ ᱟᱹᱥᱟᱹᱢᱤ ᱜᱮ ᱵᱩᱰᱷᱟᱹ ᱟᱹᱛᱩ ᱢᱟᱹᱡᱷᱤ ᱵᱟᱵᱟ ᱦᱚᱛᱮᱛᱮ ᱠᱟᱪᱟ ᱪᱟᱞ ᱠᱟᱛᱮ ᱮ ᱥᱟᱨᱦᱟᱣᱮᱫ ᱠᱤᱱᱟ᱾ ᱪᱮᱫᱟᱜ ᱥᱮ ᱱᱩᱠᱤᱱ ᱟᱹᱠᱤᱱ ᱵᱟᱱᱟᱨ ᱵᱷᱮᱲᱟ ᱨᱚᱯᱚᱜ ᱠᱟᱛᱮ ᱛᱮᱦᱮᱧ ᱫᱤᱥᱚᱢ ᱦᱚᱲ ᱠᱚᱣᱟᱜ ᱨᱟᱹᱥᱠᱟᱹ ᱨᱮᱭᱟᱜ ᱛᱮᱛᱟᱝ ᱠᱤᱱ ᱢᱮᱴᱟᱣ ᱟᱠᱟᱫᱼᱟ᱾ ᱚᱱᱟ ᱞᱟᱹᱜᱤᱫ ᱛᱮᱜᱮ ᱱᱩᱠᱤᱱ ᱵᱟᱱᱟᱨ ᱵᱷᱮᱲᱟ ᱟᱹᱥᱟᱹᱢᱤ ᱜᱮ ᱱᱚᱣᱟ ᱵᱩᱰᱷᱟᱹ ᱟᱹᱛᱩ ᱢᱟᱹᱡᱷᱤ ᱵᱟᱵᱟ ᱦᱚᱛᱮᱛᱮ ᱱᱚᱣᱟ ᱠᱟᱪᱟ ᱪᱟᱞ ᱠᱟᱛᱮ ᱢᱟᱹᱱᱮ ᱪᱟᱞ ᱟᱹᱠᱤᱱ ᱠᱟᱱᱟ ᱟᱨ ᱫᱤᱥᱚᱢ ᱦᱚᱲ ᱛᱟᱞᱟᱨᱮ ᱥᱟᱨᱦᱟᱣᱮᱫ ᱠᱤᱱᱟ᱾ ᱡᱷᱟᱱᱰᱟ ᱚᱴᱟᱝᱚᱜ ᱠᱟᱱᱟ ᱯᱤᱨᱤᱞ ᱯᱤᱨᱤᱞ, ᱚᱱᱟ ᱡᱷᱟᱱᱰᱟ ᱥᱩᱨ ᱫᱚᱱᱟ ᱯᱩᱥᱱᱤ ᱵᱷᱟᱭᱨᱳ, ᱫᱚᱱᱟ ᱯᱩᱥᱱᱤ ᱵᱷᱟᱭᱨᱳ, ᱟᱹᱵᱤᱱ ᱡᱟᱦᱟᱸ ᱨᱮᱜᱮ ᱵᱤᱱ ᱛᱟᱦᱮᱱ, ᱟᱹᱵᱤᱱᱤᱡ ᱵᱷᱮᱲᱟᱭ ᱛᱩᱯᱩᱡ ᱟᱠᱟᱱᱟ᱾ ᱟᱫᱚ ᱚᱠᱟ ᱥᱮᱫ ᱮ ᱫᱟᱹᱲ ᱟᱠᱟᱫ, ᱟᱹᱵᱤᱱ ᱵᱤᱱ ᱧᱟᱢ ᱛᱚᱨᱟ ᱠᱮᱭᱟ, ᱟᱹᱵᱤᱱ ᱵᱤᱱ ᱡᱚᱴᱟᱣ ᱟᱹᱞᱤᱧ ᱴᱷᱮᱱ ᱠᱚ ᱨᱤᱯᱳᱨᱴ ᱠᱮᱭᱟ᱾